ᱢᱮᱱᱟᱭ ᱠᱤᱥᱟᱱ ᱫᱟ, ᱢᱮᱱᱫᱚ ᱡᱟᱱᱮ ᱢᱟᱱᱮ ᱠᱷᱤᱞᱟᱲᱤ, ᱰᱩᱨᱟᱱᱰ ᱠᱟᱯ ᱯᱞᱮᱭᱟᱨ᱾ ᱚᱠᱚᱭ? ᱯᱚᱜᱽᱵᱟ ᱞᱮᱠᱟ? ᱱᱩᱭ ᱞᱮᱠᱟᱧ ᱢᱩᱰᱨᱟᱹᱜᱼᱟ? ᱡᱟᱱᱟᱢ ᱜᱮ ᱜᱟᱱ ᱠᱟᱱᱟ ᱵᱚᱸᱜᱟ ᱥᱚᱱᱟ ᱞᱮᱠᱟ, ᱟᱨ ᱟᱯᱱᱟᱨ ᱫᱚ ᱟᱹᱰᱤ ᱢᱮᱱᱴᱮᱱ ᱯᱟᱲᱟᱜᱼᱟ᱾ राजा का काम था आज ऑफिस में, इसीलिए हम लेट हो गए। आज खर्चे करेंगे ना जरूर। हाँ, करेंगे। वीडियो में दिखाएंगे, अब नहीं दिखाएंगे तो। ᱥᱟᱱᱟᱢ ᱠᱚᱜᱮ ᱡᱚᱦᱟᱨ ᱜᱮ, ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱢᱮ 3 ᱛᱟᱹᱨᱤᱠᱷ ᱠᱟᱱᱟ ᱛᱟᱵᱚᱱ, ᱟᱨ ᱵᱤᱨᱥᱟ ᱵᱚᱠᱚᱧ ᱥᱟᱞᱟᱜ ᱱᱤᱛᱚᱜ ᱥᱮᱛᱟᱜ ᱥᱮᱛᱟᱜ ᱨᱮ ᱱᱟᱦᱟᱜ ᱯᱨᱮᱠᱴᱤᱥ ᱞᱤᱧ ᱥᱮᱱᱚᱜ ᱠᱟᱱᱟ᱾ ᱟᱫᱚ ᱛᱮᱦᱮᱧ ᱢᱟ ᱱᱟᱦᱟᱜ ᱥᱳᱢᱵᱟᱨ ᱠᱟᱱᱟ ᱪᱮ, ᱛᱮᱦᱮᱧ ᱫᱚ ᱯᱨᱮᱠᱴᱤᱥ ᱫᱚ ᱵᱟᱝ ᱦᱩᱭᱩᱜᱼᱟ ᱛᱟᱵᱚᱱ᱾ ᱛᱮᱦᱮᱧ ᱫᱚ ᱱᱟᱦᱟᱜ ᱯᱷᱨᱮᱱᱰᱞᱤ ᱢᱮᱪ ᱫᱚᱦᱚ ᱟᱠᱟᱱᱟ, ᱢᱮᱱᱫᱚ ᱱᱟᱦᱟᱜ ᱠᱞᱟᱥᱤᱠ 8 ᱥᱟᱞᱟᱜ ᱱᱟᱦᱟᱜ ᱛᱟᱵᱚᱱ᱾ ᱟᱫᱚ ᱛᱮᱦᱮᱧᱟᱜ ᱢᱮᱪ ᱜᱮ ᱱᱟᱦᱟᱜ ᱪᱮᱫ ᱞᱮᱠᱟᱜ ᱠᱟᱱᱟ, ᱚᱱᱟ ᱫᱚ ᱱᱟᱦᱟᱜ ᱚᱠᱛᱚ ᱜᱮ ᱱᱟᱦᱟᱜ ᱮ ᱞᱟᱹᱭᱟ᱾ ᱟᱨ ᱤᱧ ᱦᱚᱸ ᱱᱟᱦᱟᱜ ᱛᱟᱵᱚᱱ ᱦᱚᱞᱟ ᱵᱟᱝ ᱢᱟᱫᱷᱮᱨ ᱦᱤᱞᱳᱜ ᱜᱤᱧ ᱦᱮᱡ ᱟᱠᱟᱱᱟ 1 ᱛᱟᱹᱨᱤᱠᱷ ᱜᱮ᱾ ᱟᱫᱚ ᱛᱮᱦᱮᱧᱟᱜ ᱢᱮᱪ ᱢᱟ ᱱᱟᱦᱟᱜ ᱤᱧ ᱠᱷᱮᱞᱮᱫ ᱪᱮ ᱵᱟᱝ, ᱤᱧ ᱦᱚᱸ ᱴᱷᱟᱹᱣᱠᱟᱹ ᱵᱟᱹᱧ ᱰᱤᱥᱟᱭᱤᱰ ᱟᱠᱟᱫᱼᱟ, ᱢᱚᱭᱫᱟᱱ ᱥᱮᱴᱮᱨ ᱠᱟᱛᱮᱫ ᱜᱮ ᱱᱟᱦᱟᱜ ᱵᱟᱲᱟᱭᱚᱜᱼᱟ᱾ ᱟᱫᱚ ᱵᱤᱨᱥᱟ ᱵᱚᱠᱚᱧ, ᱢᱟ ᱥᱮᱛᱟᱜ ᱥᱮᱛᱟᱜ ᱨᱮ ᱠᱟᱹᱴᱤᱡ ᱡᱚᱦᱟᱨ ᱧᱚᱜ ᱠᱚ ᱢᱮ᱾ ᱡᱚᱛᱚ ᱜᱮ ᱥᱟᱹᱜᱩᱱ ᱫᱟᱨᱟᱢ᱾ ᱟᱨ ᱠᱷᱚᱵᱚᱨ ᱠᱚ ᱞᱟᱹᱭ ᱧᱚᱜ ᱠᱚᱢᱮ᱾ ᱠᱷᱚᱵᱚᱨ ᱠᱚᱫᱚ ᱱᱟᱯᱟᱭ ᱜᱮ᱾ ᱱᱟᱯᱟᱭ ᱜᱮᱭᱟ ᱛᱚ? ᱦᱮᱸ, ᱱᱟᱯᱟᱭ ᱜᱮ᱾ ᱟᱨ ᱟᱢ ᱴᱷᱮᱱ ᱢᱟ ᱱᱟᱯᱟᱭ ᱜᱮ ᱛᱟᱦᱮᱱᱟ᱾ ᱦᱮᱸ᱾ ᱢᱟᱱᱮ ᱫᱩᱠ ᱠᱷᱚᱵᱚᱨ ᱜᱮ ᱵᱟᱭ ᱛᱟᱦᱮᱱᱟ᱾ ᱫᱩᱠ ᱠᱷᱚᱵᱚᱨ ᱢᱟᱱᱮ ᱥᱟᱨ ᱥᱟᱹᱜᱩᱱ ᱜᱮ ᱛᱟᱦᱮᱱᱟ ᱟᱢ ᱥᱮᱫᱟᱜ ᱠᱷᱚᱵᱚᱨ ᱫᱚ, ᱥᱮᱫᱟᱭ ᱠᱷᱚᱱᱟᱜ ᱜᱮ᱾ ᱦᱮᱸ, ᱥᱮᱫᱟᱭ᱾ ᱦᱳᱭ, ᱟᱫᱚ ᱱᱚᱝᱠᱟ ᱜᱮ ᱥᱟᱨ ᱥᱟᱹᱜᱩᱱ ᱜᱮ ᱛᱟᱦᱮᱱ ᱢᱟ ᱥᱮᱫᱟᱭ ᱠᱷᱚᱱᱟᱜ ᱠᱷᱚᱵᱚᱨ ᱟᱢ ᱯᱟᱥᱴᱟ᱾ ᱟᱨ ᱱᱚᱣᱟ ᱫᱚ ᱦᱟᱸᱜ ᱛᱟᱵᱚᱱ ᱟᱱᱟᱡᱽ ᱪᱷᱚᱠᱚ ᱠᱟᱱᱟ, ᱟᱱᱟᱡᱽ ᱪᱷᱚᱠᱚ ᱱᱟᱦᱟᱜ ᱱᱤᱛᱚᱜ ᱢᱮᱱᱟᱜ ᱞᱤᱧᱟ᱾ ᱟᱨ ᱱᱩᱭ ᱵᱤᱨᱥᱟ ᱵᱚᱠᱚᱧ ᱦᱚᱸ ᱱᱟᱦᱟᱜ ᱜᱳᱵᱤᱱᱫᱯᱩᱨ ᱨᱮᱜᱮ ᱛᱟᱦᱮᱱ ᱠᱟᱱᱟ ᱛᱟᱵᱚᱱ, ᱱᱩᱭ ᱫᱚ ᱱᱟᱦᱟᱜ ᱦᱟᱱᱟ ᱨᱟᱢ ᱢᱚᱱᱫᱤᱨ ᱯᱟᱥᱴᱟ ᱥᱮᱫ ᱱᱟᱦᱟᱜ ᱛᱟᱦᱮᱱ ᱠᱟᱱᱟ᱾ ᱟᱨ ᱤᱧ ᱫᱚ ᱛᱟᱵᱚᱱ ᱱᱚᱰᱮ ᱥᱩᱨ ᱨᱮᱜᱮ ᱱᱟᱦᱟᱜ ᱢᱤᱱᱟᱹᱧᱟ, ᱟᱱᱟᱡᱽ ᱪᱷᱚᱠᱚ ᱠᱷᱚᱱᱟᱜ ᱥᱩᱨ ᱨᱮᱜᱮ᱾ ᱟᱨ ᱦᱚᱞᱟ ᱛᱟᱵᱚᱱ ᱱᱮᱜᱼᱮ ᱱᱮᱰᱮ ᱜᱮ ᱱᱟᱦᱟᱜ ᱯᱩᱞᱤᱥ ᱪᱮᱠᱤᱝ ᱫᱚ ᱦᱩᱭᱩᱜ ᱠᱟᱱᱟ ᱛᱟᱦᱮᱸᱫ᱾ ᱟᱫᱚ ᱱᱤᱛᱚᱜ ᱥᱮᱛᱟᱜ ᱵᱮᱲᱟ ᱫᱚ ᱯᱩᱞᱤᱥ ᱪᱮᱠᱤᱝ ᱠᱚᱫᱚ ᱵᱟᱭ ᱦᱩᱭᱩᱜᱼᱟ᱾ ᱟᱫᱚ ᱯᱨᱮᱠᱴᱤᱥ ᱠᱷᱚᱱᱟᱜ ᱨᱩᱣᱟᱹᱲ ᱵᱟᱲᱟ ᱜᱮ ᱱᱟᱦᱟᱜ ᱛᱮᱦᱮᱧ ᱦᱚᱸ ᱡᱩᱫᱤ ᱯᱩᱞᱤᱥ ᱪᱮᱠᱤᱝ ᱦᱩᱭᱩᱜ ᱠᱷᱟᱱ ᱢᱩᱥᱠᱤᱞ ᱜᱮᱢ ᱵᱩᱡᱷᱟᱹᱣᱟ᱾ ᱟᱫᱚ ᱵᱟᱭᱯᱟᱥ ᱨᱳᱰ ᱦᱚᱸ ᱢᱮᱱᱟᱜ ᱫᱚ ᱢᱮᱱᱟᱜ ᱜᱮᱭᱟ, ᱟᱫᱚ ᱚᱱᱟ ᱫᱚ ᱢᱟᱱᱮ ᱟᱹᱰᱤ ᱠᱷᱟᱨᱟᱯ ᱨᱟᱥᱛᱟ ᱠᱟᱱᱟ᱾ ᱟᱫᱚ ᱴᱷᱤᱠ ᱜᱮᱭᱟ ᱵᱚᱠᱚᱧ, ᱩᱴᱷᱟᱹᱣ ᱩᱛᱟᱹᱨᱚᱜᱼᱟ ᱪᱟᱞᱟᱝ᱾ ᱦᱮᱸ, ᱩᱴᱷᱟᱹᱣ ᱩᱛᱟᱹᱨᱚᱜᱼᱟ᱾ ᱴᱟᱭᱤᱢ ᱦᱚᱸ ᱦᱩᱭ ᱡᱟᱣᱨᱟᱜ ᱠᱟᱱᱟ᱾ ᱦᱳᱭ, ᱟᱫᱚ ᱴᱷᱤᱠ ᱜᱮᱭᱟ, ᱢᱟ ᱡᱟᱹᱥᱛᱤ ᱵᱟᱝ ᱞᱚᱢᱟ ᱠᱟᱛᱮ ᱵᱷᱤᱰᱤᱭᱳ ᱨᱮ ᱡᱚᱲᱟᱣ ᱛᱟᱦᱮᱱ ᱯᱮ ᱱᱟᱦᱟᱜ᱾ ᱟᱨ ᱟᱨ ᱛᱟᱵᱚᱱ ᱢᱚᱭᱫᱟᱱ ᱥᱮᱴᱮᱨ ᱠᱟᱛᱮ ᱯᱩᱨᱟᱹᱯᱩᱨᱤ ᱤᱧ ᱫᱚ ᱥᱟᱡᱟᱣ ᱥᱟᱯᱲᱟᱣ ᱨᱮᱰᱤ ᱩᱛᱟᱹᱨ ᱱᱟᱹᱧ ᱛᱟᱵᱚᱱ᱾ ᱟᱨ ᱠᱚᱲᱟ ᱠᱚᱦᱚᱸ ᱵᱟᱨᱭᱟ ᱯᱮᱭᱟ ᱠᱚᱲᱟ ᱫᱚ ᱥᱟᱡᱟᱣ ᱥᱟᱯᱲᱟᱣ ᱠᱟᱛᱮ ᱢᱚᱭᱫᱟᱱ ᱠᱚ ᱵᱚᱞᱚ ᱩᱛᱟᱹᱨ ᱱᱟ ᱛᱟᱵᱚᱱ, ᱢᱮᱱᱫᱚ ᱱᱟᱦᱟᱜ ᱴᱟᱴᱟ ᱢᱳᱴᱚᱨ ᱥᱴᱤᱞ ᱠᱚ ᱢᱚᱭᱫᱟᱱ᱾ ᱟᱨ ᱵᱟᱫ ᱵᱟᱹᱠᱤ ᱠᱚᱲᱟ ᱠᱚᱫᱚ ᱱᱟᱦᱟᱜ ᱱᱤᱛᱚᱜ ᱥᱟᱡᱟᱣ ᱥᱟᱯᱲᱟᱣ ᱨᱮᱜᱮ ᱢᱮᱱᱟᱜ ᱠᱚᱣᱟ᱾ ᱟᱫᱚ ᱚᱠᱚᱭ ᱠᱚᱲᱟ ᱠᱚ ᱱᱟᱦᱟᱜ ᱱᱤᱛᱚᱜ ᱢᱮᱱᱟᱜ ᱠᱚᱣᱟ ᱨᱩᱢ ᱨᱮ, ᱠᱟᱹᱴᱤᱡ ᱤᱧ ᱫᱮᱠᱷᱟᱣ ᱥᱚᱫᱚᱨ ᱧᱚᱜ ᱟᱯᱮᱭᱟ᱾ ᱱᱮᱛᱟᱨ ᱱᱟᱦᱟᱜ ᱢᱮᱱᱟᱭᱟ ᱨᱟᱡᱽᱥᱮᱱ ᱫᱟ, ᱡᱟᱱᱮ ᱢᱟᱱᱮ ᱠᱷᱮᱞᱟᱲᱤ, ᱢᱮᱱᱫᱚ ᱪᱮᱫ ᱤᱧ ᱢᱮᱱᱟ, ᱥᱤᱱᱤᱭᱚᱨ ᱠᱷᱤᱞᱟᱲᱤ ᱠᱟᱱᱟ ᱱᱟᱦᱟᱜ ᱟᱞᱮ ᱠᱷᱚᱱᱟᱜ ᱫᱚ ᱵᱚᱦᱩᱛ ᱜᱮ᱾ ᱟᱨ ᱦᱮᱡ ᱟᱠᱟᱱᱟ ᱱᱟᱦᱟᱜ ᱨᱟᱭᱥᱮᱱ ᱫᱟ ᱦᱚᱸ, ᱱᱮᱥ ᱫᱚ ᱱᱟᱦᱟᱜ ᱴᱟᱴᱟ ᱢᱳᱴᱚᱨ ᱥᱴᱤᱞ ᱠᱚᱨᱮ ᱱᱟᱦᱟᱜ ᱨᱟᱭᱥᱮᱱ ᱫᱟ ᱦᱚᱸᱭ ᱥᱟᱭᱤᱱᱮᱜᱼᱟ ᱛᱟᱵᱚᱱ᱾ ᱟᱨ ᱱᱮᱛᱟᱨ ᱨᱮ ᱢᱮᱱᱟᱭ ᱥᱩᱨᱚᱡᱽ ᱫᱟ, ᱟᱨ ᱱᱮᱛᱟᱨ ᱨᱮ ᱵᱟᱥᱮᱛ ᱫᱟ᱾ ᱡᱚᱦᱟᱨ, ᱡᱚᱦᱟᱨ᱾ ᱟᱹᱰᱤ ᱧᱩᱛᱩᱢᱟᱱ ᱯᱞᱮᱭᱟᱨ᱾ ᱟᱨ ᱱᱚᱣᱟ ᱫᱷᱟᱣ ᱫᱚ ᱱᱩᱭ ᱦᱚᱸ ᱴᱮᱞᱠᱳ ᱢᱮᱱᱫᱚ ᱡᱟᱢᱥᱮᱫᱽᱯᱩᱨ ᱴᱟᱴᱟ ᱢᱳᱴᱚᱨᱥ ᱴᱤᱢ ᱱᱟᱦᱟᱜ ᱥᱟᱭᱤᱱ ᱮᱜᱼᱟ ᱛᱟᱵᱚᱱ ᱡᱮ ᱮᱥ ᱞᱤᱜᱽ᱾ ᱢᱤᱫ ᱫᱷᱟᱣ ᱛᱚ ᱮᱱᱮᱡ ᱥᱮ ᱥᱟᱶ ᱥᱟᱶ᱾ ᱟᱹᱰᱤ ᱫᱤᱱ ᱯᱚᱨᱮ᱾ ᱟᱯᱮ ᱠᱚ ᱥᱟᱶ ᱮᱱᱮᱡ ᱫᱚ ᱟᱹᱰᱤ ᱢᱟᱨᱟᱝ ᱤᱭᱟᱹ ᱠᱟᱱᱟ, ᱠᱩᱠᱢᱩ ᱠᱟᱱᱟ᱾ ᱦᱳᱭ ᱛᱚ, ᱴᱷᱤᱠ ᱜᱮᱭᱟ᱾ ᱟᱨ ᱱᱮᱛᱮ ᱨᱮ ᱢᱮᱱᱟᱜ ᱠᱤᱥᱟᱱ ᱫᱟ, ᱢᱮᱱᱫᱚ ᱡᱟᱱᱮ ᱢᱟᱱᱮ ᱠᱷᱤᱞᱟᱲᱤ, ᱰᱩᱨᱟᱱᱰ ᱠᱟᱯ ᱯᱞᱮᱭᱟᱨ᱾ किसान दा, अच्छा ठीक है, क्या बोलेंगे तब? आप बताइए। गुड मॉर्निंग दा। इतना बाद के मिल रहा है थोड़ा। आप बोलिए, हम क्या बोलें? आजकल तो मेरे को भूल गए ना, फोन भी, मिस कॉल भी, कॉल भी नहीं कर रहे हो। कलकत्ता ही जा रहे हैं पूरा। अकेले अकेले जा रहे हैं। अकेले अकेले ना, आप तो फोन भी रिसीव नहीं कर रहे हैं ना, आजकल तो भूल गए। फोन कीजिएगा तब ना रिसीव करेंगे। फोन नहीं आ रहा। तो फोन नहीं आ रहा। अच्छा, है? भाभी से ज्यादा बात करते हैं। नहीं दा, भाभी, आप तो मेरे को नहीं ढूंढ रहा है। शादी कर रहे हैं ना? शादी तो मान है, मान नहीं, मतलब शादी क्या बोलेंगे? हिंदी बात इतना अच्छा से नहीं आ रहा है ना, क्या बोलेंगे? संताल में बोल दीजिए, कोई दिक्कत नहीं। ठीक है ना, इस साल शादी करने के लिए कोशिश करेंगे, अभी तक तो नहीं मिला है ना, तो मिल जाएगा तो तुरंत शादी कर लेंगे। ᱱᱮᱛᱮ ᱨᱮ ᱢᱮᱱᱟᱜ ᱫᱤᱱᱮᱥ ᱫᱟ, ᱱᱮᱛᱮ ᱨᱮ ᱢᱚᱱᱳᱦᱚᱨ ᱫᱟ, ᱟᱨ ᱱᱮᱛᱮ ᱪᱷᱩᱴᱩ ᱫᱟ, ᱟᱨ ᱠᱚᱲᱟ ᱠᱚ ᱨᱮᱰᱤ ᱠᱟᱛᱮ ᱠᱚ ᱚᱰᱚᱠ ᱩᱛᱟᱹᱨ ᱠᱟᱱᱟ᱾ ᱱᱮᱛᱮ ᱨᱮ ᱵᱩᱫᱷᱟᱹ ᱫᱟ ᱜᱳᱞᱠᱤᱯᱟᱨ ᱢᱮᱱᱟᱭᱟ᱾ ᱵᱩᱫᱷᱟᱹ ᱫᱟ, ᱡᱚᱦᱟᱨ ᱜᱮ᱾ ᱡᱚᱦᱟᱨ ᱜᱮ᱾ So alive, make it last forever. Stop in time, ᱟᱨ ᱛᱟᱵᱚᱱ ᱛᱮᱦᱮᱧ ᱫᱚ ᱦᱟᱸᱜ ᱯᱷᱨᱮᱱᱰᱞᱤ ᱢᱮᱪ ᱫᱚ ᱯᱩᱨᱟᱹᱯᱩᱨᱤ ᱪᱟᱵᱟ ᱩᱛᱟᱹᱨ ᱮᱱᱟ᱾ ᱟᱨ ᱴᱟᱭᱤᱢ ᱥᱟᱰᱮᱭᱮᱱᱟ 11ᱴᱟ᱾ ᱥᱟᱡᱟᱣ ᱥᱟᱯᱲᱟᱣ ᱠᱚᱫᱚ ᱱᱟᱦᱟᱜ 11ᱴᱟ ᱥᱟᱰᱮᱭᱮᱱᱟ ᱛᱟᱵᱚᱱ᱾ ᱟᱨ ᱠᱚᱲᱟ ᱠᱚᱦᱚᱸ ᱛᱤᱱᱟᱹᱜ ᱜᱟᱱ ᱠᱚ ᱩᱴᱷᱟᱹᱣ ᱪᱟᱵᱟᱭᱮᱱᱟ, ᱟᱨ ᱵᱟᱫ ᱵᱟᱹᱠᱤ ᱠᱚᱲᱟ ᱵᱟᱨ ᱯᱮ ᱦᱚᱲ ᱢᱮᱱᱟᱜ ᱞᱮᱭᱟ᱾ ᱟᱨ ᱛᱮᱦᱮᱧ ᱚᱱᱟ ᱚᱯᱷᱤᱥ ᱠᱟᱹᱴᱤᱡ ᱥᱮᱱ ᱧᱚᱜ ᱦᱩᱭᱩᱜᱼᱟ᱾ ᱛᱮᱦᱮᱧ ᱫᱚ ᱱᱟᱦᱟᱜ ᱥᱟᱭᱤᱱ ᱠᱚᱫᱚ ᱵᱟᱝᱟ ᱛᱟᱵᱚᱱ, ᱱᱚᱛᱮ ᱨᱮ ᱨᱟᱡᱩ ᱫᱟ ᱢᱮᱱᱟᱭᱟ, ᱟᱨ ᱦᱟᱱᱛᱮ ᱱᱟᱦᱟᱜ ᱵᱟᱫ ᱵᱟᱹᱠᱤ ᱠᱚᱲᱟ ᱢᱮᱱᱟᱜ ᱠᱚᱣᱟ, ᱠᱤᱥᱟᱱ ᱫᱟ ᱠᱚ ᱱᱟᱦᱟᱜ᱾ ᱪᱟᱨ ᱯᱟᱸᱪ ᱦᱚᱲ ᱠᱚᱲᱟ ᱱᱟᱦᱟᱜ ᱢᱮᱱᱟᱜ ᱠᱚᱣᱟ᱾ ᱟᱫᱚ ᱱᱤᱛᱚᱜ ᱚᱯᱷᱤᱥ ᱠᱟᱹᱴᱤᱡ ᱞᱮ ᱥᱮᱱ ᱧᱚᱜ ᱠᱟᱹᱴᱤᱡ, ᱚᱸᱰᱮ ᱵᱚᱥ ᱥᱟᱞᱟᱜ ᱠᱤᱪᱷᱩ ᱠᱟᱛᱷᱟ ᱢᱮᱱᱟᱜᱼᱟ ᱱᱟᱦᱟᱜ, ᱚᱱᱟ ᱠᱷᱟᱹᱛᱤᱨ ᱛᱮᱜᱮ ᱱᱟᱦᱟᱜ ᱞᱮ ᱥᱮᱱ ᱧᱚᱜᱚᱜᱼᱟ᱾ ᱟᱨ ᱦᱚᱞᱟ ᱢᱟ ᱡᱩᱥ ᱤᱧ ᱠᱤᱨᱤᱧ ᱠᱟᱜ ᱟᱹᱧ, ᱟᱨ ᱛᱮᱦᱮᱧ ᱫᱚ ᱱᱟᱦᱟᱜ ᱨᱟᱡᱩ ᱫᱟᱭ ᱠᱤᱨᱤᱧᱟ᱾ ᱪᱮᱫ ᱮᱢ ᱢᱮᱱᱮᱫᱼᱟ? ᱴᱷᱤᱠ ᱜᱮᱭᱟ᱾ ᱟᱹᱰᱤ ᱠᱚᱴᱨᱟ ᱥᱤᱛᱩᱝ ᱜᱮ ᱵᱩᱡᱷᱟᱹᱜ ᱠᱟᱱᱟ᱾ ᱟᱨ ᱱᱤᱛᱚᱜ ᱱᱟᱦᱟᱜ ᱱᱩᱠᱩ ᱠᱚᱲᱟ ᱜᱮ ᱱᱟᱦᱟᱜ ᱠᱚ ᱥᱟᱨᱮᱡ ᱠᱟᱱᱟ, 1, 2, 3, 4, 5, 6, ᱟᱨ ᱱᱚᱛᱮ ᱨᱮ ᱱᱟᱦᱟᱜ ᱢᱮᱱᱟᱭᱟ ᱵᱤᱨᱥᱟ ᱵᱚᱠᱚᱧ᱾ ᱦᱮᱸ, ᱫᱮᱞᱟ, ᱫᱮᱞᱟ᱾ ᱟᱨ ᱛᱟᱵᱚᱱ ᱴᱟᱴᱟ ᱢᱳᱴᱚᱨᱥ ᱚᱯᱷᱤᱥ ᱨᱮ ᱡᱟᱦᱟᱸ ᱵᱚᱥ ᱥᱟᱞᱟᱜ ᱢᱤᱴᱤᱝ ᱛᱟᱦᱮᱸ ᱞᱮᱱᱟ, ᱚᱱᱟ ᱢᱤᱴᱤᱝ ᱫᱚ ᱯᱩᱨᱟᱹᱯᱩᱨᱤ ᱠᱚᱢᱯᱞᱤᱴ ᱮᱱᱟ᱾ ᱴᱟᱭᱤᱢ ᱱᱟᱦᱟᱜ ᱥᱟᱰᱮᱭᱮᱱᱟ 12 ᱵᱟᱡᱮ, ᱟᱨ ᱱᱤᱛᱚᱜ ᱫᱚ ᱱᱟᱦᱟᱜ ᱞᱮ ᱡᱮ ᱡᱟᱦᱟᱨ ᱩᱛᱟᱹᱨᱚᱜᱼᱟ ᱛᱟᱵᱚᱱ ᱱᱮᱰᱮ ᱠᱷᱚᱱᱟᱜ ᱫᱚ ᱱᱟᱦᱟᱜ᱾ ᱟᱨ ᱫᱟᱠᱟ ᱠᱚᱦᱚᱸ ᱯᱩᱨᱟᱹ ᱠᱷᱟᱭ ᱠᱷᱟᱭ ᱨᱮᱸᱜᱮᱡ ᱠᱟᱱᱟ᱾ ᱟᱨ ᱛᱮᱦᱮᱧ ᱢᱮᱪ ᱦᱚᱸ ᱱᱟᱦᱟᱜ ᱠᱷᱮᱞ ᱦᱩᱭ ᱟᱠᱟᱱᱟ, ᱠᱷᱟᱹᱞᱤ ᱱᱟᱥᱛᱟ ᱜᱮ ᱱᱟᱦᱟᱜ ᱞᱮ ᱡᱚᱢ ᱟᱠᱟᱫ, ᱫᱟᱠᱟ ᱠᱚᱫᱚ ᱵᱟᱞᱮ ᱡᱚᱢ ᱟᱠᱟᱫ ᱛᱟᱵᱚᱱ᱾ ᱫᱮᱞᱟ ᱛᱚᱵᱮ ᱠᱚᱲᱟ ᱠᱚ, ᱫᱟᱫᱟ ᱠᱚ, ᱫᱮᱞᱟ ᱩᱴᱷᱟᱹᱣ ᱩᱛᱟᱹᱨᱚᱜ᱾ ᱨᱟᱡᱟ ᱫᱟ ᱜᱮ ᱛᱮᱦᱮᱧ ᱪᱮᱫ ᱞᱮᱠᱟ ᱢᱟᱜᱟᱣ ᱧᱚᱜᱮᱫ ᱪᱮ, ᱠᱷᱚᱨᱪᱚ ᱵᱚᱨᱪᱚ ᱧᱚᱜᱮᱫ ᱪᱮ ᱵᱟᱝᱟ? ᱠᱤᱥᱟᱱ दा, आज राजा खर्च वर्च करेगा कि नहीं? हैं, करेगा। राजा का काम था आज ऑफिस में, इसीलिए हम लेट हो गए। आज खर्चा करेगा ना जरूर? हाँ, करेंगे। वीडियो में दिखाएंगे, और नहीं दिखाएंगे तो खर्चा नहीं हुआ है। ये बात पूरा कंफर्म। 20 ᱠᱚ ᱛᱟᱦᱮᱱ ᱠᱟᱱ ᱛᱟᱦᱮᱸᱫ ᱢᱟᱲᱟᱝ ᱫᱚ᱾ ᱟᱨ ᱱᱤᱛᱚᱜ ᱫᱚ ᱱᱟᱦᱟᱜ ᱞᱮ ᱥᱮᱴᱮᱨ ᱮᱱᱟ ᱛᱟᱵᱚᱱ ᱱᱤᱭᱚ ᱥᱩᱨᱩᱪᱤ ᱦᱳᱴᱮᱞ ᱚᱱᱱᱟᱯᱩᱨᱱᱟ, ᱢᱮᱱ ᱫᱚ ᱱᱟᱦᱟᱜ ᱟᱡᱟᱫ ᱢᱟᱨᱠᱮᱴ ᱛᱟᱵᱚᱱ, ᱱᱚᱣᱟ ᱴᱮᱞᱠᱳ ᱨᱮᱜᱮ ᱱᱟᱦᱟᱜ, ᱴᱮᱞᱠᱳ ᱮᱨᱤᱭᱟ ᱨᱮ ᱯᱟᱲᱟᱜ ᱠᱟᱱᱟ᱾ ᱟᱨ ᱠᱚᱰᱨᱟ ᱫᱟᱠᱟ ᱨᱮᱸᱜᱮᱡᱮᱫ ᱞᱮ ᱫᱚ ᱛᱟᱵᱚᱱ, ᱴᱟᱭᱤᱢ ᱦᱚᱸ ᱱᱟᱦᱟᱜ ᱱᱤᱛᱚᱜ ᱢᱟᱱᱮ 12 ᱠᱷᱚᱱᱟᱜ 12:30 ᱞᱮ ᱥᱟᱰᱮ ᱦᱚᱪᱚ ᱠᱮᱫ ᱜᱮᱭᱟ ᱛᱟᱵᱚᱱ᱾ ᱟᱨ ᱛᱮᱦᱮᱧ ᱢᱮᱪ ᱞᱮ ᱠᱷᱮᱞ ᱟᱠᱟᱫ ᱪᱮ ᱚᱱᱠᱟ ᱨᱮᱸᱜᱮᱡ ᱠᱟᱱᱟ᱾ ᱵᱚᱠᱚᱧ, ᱪᱮᱫ ᱱᱩᱠᱩ ᱯᱟᱨᱣᱟ ᱠᱟᱹᱴᱤᱡ ᱵᱮᱱᱟᱣ ᱧᱚᱜ ᱠᱚᱣᱟ ᱨᱤᱞᱥ᱾ ᱩᱰᱟᱹᱣ ᱟᱬᱜᱚᱱ ᱠᱟᱱᱟ ᱠᱚ, ᱵᱷᱤᱰᱤᱭᱳ ᱠᱚᱢ ᱥᱮ᱾ ᱟᱹᱰᱤ ᱪᱮᱦᱨᱟ ᱠᱚ ᱩᱰᱟᱹᱣ ᱟᱬᱜᱚᱱ ᱠᱟᱱᱟ᱾ ᱞᱟᱭᱤᱠ ᱵᱷᱤᱰᱤᱭᱳ᱾ ᱟᱨ ᱱᱚᱰᱮ ᱡᱟᱭᱜᱟ ᱧᱟᱢᱚᱜ ᱠᱟᱱᱟ ᱥᱮ ᱵᱟᱝ ᱫᱩᱲᱩᱵ ᱨᱮᱱᱟᱜ? ᱟᱹᱰᱤ ᱠᱚᱴᱟ ᱵᱷᱤᱲ ᱫᱚ ᱱᱚᱣᱟ ᱦᱳᱴᱮᱞ ᱦᱚᱸ᱾ The next day. ᱟᱨ ᱛᱟᱵᱚᱱ ᱛᱮᱦᱮᱧ ᱫᱚ ᱱᱟᱦᱟᱜ ᱫᱚᱥᱟᱨ ᱢᱟᱦᱟ ᱫᱤᱱ ᱠᱟᱱᱟ, ᱢᱮᱱᱫᱚ ᱱᱟᱦᱟᱜ ᱨᱚᱵᱤᱵᱟᱨ 4 ᱛᱟᱹᱨᱤᱠᱷ ᱠᱟᱱᱟ ᱛᱟᱵᱚᱱ᱾ ᱟᱨ ᱛᱮᱦᱮᱧ ᱫᱚ ᱯᱨᱮᱠᱴᱤᱥ ᱦᱚᱸ ᱚᱯᱷ ᱜᱮᱭᱟ, ᱚᱱᱟ ᱦᱤᱥᱟᱹᱵ ᱛᱮᱜᱮ ᱱᱟᱦᱟᱜ ᱛᱮᱦᱮᱧ ᱫᱚ ᱨᱩᱢ ᱠᱚᱨᱮ ᱜᱮ ᱟᱨᱟᱢ ᱵᱟᱲᱟ, ᱯᱩᱨᱟᱹ ᱯᱷᱨᱮᱥ ᱵᱟᱲᱟ ᱠᱟᱛᱮ ᱱᱤᱛᱚᱜ ᱴᱟᱭᱤᱢ ᱥᱟᱰᱮ ᱟᱠᱟᱱᱟ 4 ᱵᱟᱡᱮ ᱛᱟᱵᱚᱱ᱾ ᱟᱨ ᱵᱤᱨᱥᱟ ᱵᱚᱠᱚᱧ ᱦᱚᱸ ᱦᱮᱡ ᱟᱠᱟᱱᱟ, ᱱᱩᱭ ᱦᱚᱸ ᱜᱳᱵᱤᱱᱫᱯᱩᱨ ᱥᱮᱫ ᱨᱮ ᱛᱟᱦᱮᱱ ᱠᱟᱱᱟ, ᱢᱮᱱᱫᱚ ᱱᱟᱦᱟᱜ ᱨᱮᱞᱣᱮ ᱯᱷᱟᱴᱚᱠ ᱚᱱᱟ ᱨᱟᱢ ᱢᱚᱱᱫᱤᱨ ᱯᱟᱥᱴᱟ ᱥᱮᱫ ᱱᱟᱦᱟᱜ ᱛᱟᱦᱮᱱ ᱠᱟᱱᱟ᱾ ᱟᱨ ᱤᱧ ᱫᱚ ᱱᱟᱦᱟᱜ ᱛᱟᱵᱚᱱ ᱱᱚᱣᱟ ᱥᱴᱤᱞ ᱳᱣᱟᱭ ᱯᱞᱟᱱᱴ ᱥᱩᱨ ᱥᱮᱫ ᱨᱮᱜᱮ ᱱᱟᱦᱟᱜ ᱤᱧ ᱛᱟᱦᱮᱱ ᱠᱟᱱᱟ᱾ ᱟᱫᱚ ᱦᱮᱡ ᱟᱠᱟᱱᱟᱭ ᱟᱨ ᱟᱨᱟᱢ ᱵᱟᱲᱟᱭᱮᱱᱟᱞᱤᱧ, ᱯᱩᱨᱟᱹ ᱞᱤᱧ ᱡᱚᱢ ᱵᱟᱲᱟ ᱠᱮᱜᱼᱟ᱾ ᱟᱫᱚ ᱱᱤᱛᱚᱜ ᱱᱟᱦᱟᱜ ᱟᱨᱦᱚᱸ ᱜᱳᱵᱤᱱᱫᱯᱩᱨ ᱵᱟᱡᱟᱨ ᱥᱮᱫ ᱜᱮ ᱱᱟᱦᱟᱜ ᱫᱟᱬᱟ ᱵᱟᱲᱟ ᱞᱤᱧ ᱥᱮᱱᱚᱜᱼᱟ ᱛᱟᱵᱚᱱ ᱛᱮᱦᱮᱧ ᱫᱚ᱾ ᱟᱨ ᱩᱵ ᱠᱚ ᱱᱟᱦᱟᱜ ᱵᱟᱹᱞᱤᱧ ᱢᱩᱰᱨᱟᱹ ᱵᱟᱲᱟ ᱧᱚᱜ ᱟᱠᱟᱱᱟ, ᱱᱤᱛᱚᱜ ᱩᱵ ᱠᱚᱞᱤᱧ ᱢᱩᱰᱨᱟᱹ ᱵᱟᱲᱟ ᱧᱚᱜᱚᱜᱼᱟ ᱛᱟᱵᱚᱱ, ᱟᱹᱲᱤᱥ ᱜᱮᱞᱤᱧ ᱧᱮᱞᱚᱜ ᱠᱟᱱᱟ ᱵᱩᱨᱩ ᱫᱤᱥᱚᱢ ᱦᱚᱲ ᱞᱮᱠᱟ ᱵᱟ ᱵᱚᱠᱚᱧ᱾ ᱦᱮᱸ, ᱟᱫᱚ ᱟᱢ ᱫᱚ ᱯᱩᱨᱟᱹ ᱯᱷᱤᱴᱤᱝ ᱯᱷᱟᱴᱟᱝ ᱜᱮ, ᱢᱟᱱᱮ ᱵᱟᱨᱦᱮ ᱫᱤᱥᱚᱢ ᱠᱚᱲᱟ ᱞᱮᱠᱟᱢ ᱧᱮᱞᱚᱜ ᱠᱟᱱᱟ, ᱢᱮᱱᱫᱚ ᱨᱩᱥᱤᱭᱟ ᱪᱮ ᱤᱝᱞᱚᱱᱰ ᱠᱚᱲᱟ ᱞᱮᱠᱟ ᱜᱮᱢ ᱧᱮᱞᱚᱜ ᱠᱟᱱᱟ, ᱮᱥᱮᱞ ᱢᱟᱨᱥᱟᱞ ᱜᱮᱭᱟᱢ ᱪᱮ᱾ ᱟᱫᱚ ᱟᱯᱱᱟᱨ ᱛᱮᱱᱟᱜ ᱱᱟᱥᱮᱱᱟᱜ ᱵᱟᱢ ᱢᱩᱰᱨᱟᱹ ᱵᱟᱲᱟ ᱧᱚᱜ ᱞᱮᱱᱠᱷᱟᱱ ᱟᱹᱰᱤ ᱮᱴᱟᱜ ᱜᱮᱢ ᱧᱮᱞᱚᱜᱼᱟ ᱵᱩᱨᱩ ᱫᱤᱥᱚᱢ ᱠᱷᱚᱱᱟᱜ ᱦᱟᱱᱛᱮ ᱜᱮ᱾ ᱟᱫᱚ ᱠᱟᱹᱴᱤᱡ ᱤᱧ ᱫᱚ ᱱᱟᱦᱟᱜ ᱢᱩᱰᱨᱟᱹ ᱵᱟᱲᱟ ᱧᱚᱜᱟ, ᱵᱚᱠᱚᱧ ᱫᱚ ᱵᱟᱭ ᱢᱩᱰᱨᱟᱹᱜ ᱨᱮᱦᱚᱸ ᱪᱚᱲᱟᱜᱼᱟ, ᱪᱮᱫᱟᱜ ᱥᱮ ᱱᱩᱭ ᱮᱥᱮᱞ ᱢᱟᱨᱥᱟᱞ ᱠᱚᱲᱟ ᱠᱟᱱᱟᱭ ᱪᱮ᱾ ᱱᱩᱭ ᱫᱚ ᱪᱮᱫ ᱤᱧ ᱢᱮᱱᱟ, ᱡᱟᱱᱟᱢ ᱜᱮ ᱜᱟᱱ ᱟᱠᱟᱱᱟ᱾ ᱡᱟᱱᱟᱢ ᱜᱮ ᱜᱟᱱ ᱟᱠᱟᱱᱟ ᱵᱚᱸᱜᱟ ᱥᱚᱱᱟ ᱞᱮᱠᱟ, ᱟᱨ ᱟᱯᱱᱟᱨ ᱫᱚ ᱟᱹᱰᱤ ᱢᱮᱱᱴᱮᱱ ᱯᱟᱲᱟᱜᱼᱟ᱾ ᱟᱫᱚ ᱱᱚᱣᱟ ᱟᱹᱞᱤᱧᱟᱜ ᱨᱩᱢ ᱥᱮᱫ ᱨᱮᱜᱮ ᱱᱟᱦᱟᱜ ᱱᱤᱛᱚᱜ ᱵᱟᱨᱦᱮ ᱥᱮᱫ ᱨᱮ ᱢᱮᱱᱟᱜ ᱞᱤᱧᱟ ᱛᱟᱵᱚᱱ, ᱟᱨ ᱩᱴᱷᱟᱹᱣ ᱟᱹᱞᱤᱧ ᱛᱟᱵᱚᱱ, ᱫᱟᱬᱟ ᱵᱟᱲᱟ ᱧᱚᱜ ᱟᱹᱞᱤᱧ ᱠᱟᱹᱴᱤᱡ᱾ ᱛᱮᱦᱮᱧ ᱫᱚ ᱨᱚᱵᱤᱵᱟᱨ ᱦᱚᱸ ᱥᱟᱱᱰᱮ ᱪᱷᱩᱴᱤ ᱞᱮᱠᱟᱱ ᱫᱤᱱ ᱠᱟᱱᱟ, ᱟᱨ ᱵᱚᱠᱚᱧ ᱢᱟ ᱦᱟᱱᱟ ᱚᱲᱟᱜ ᱜᱮ ᱩᱭᱦᱟᱹᱨᱮᱫ ᱛᱟᱦᱮᱱ, ᱫᱷᱚᱱᱵᱟᱫᱽ ᱜᱮ ᱟᱠᱚ ᱚᱲᱟᱜ ᱜᱮ ᱢᱮᱱᱮᱫᱼᱟ, ᱥᱮᱱᱚᱜ ᱟᱹᱧ ᱛᱤᱥᱮ ᱢᱮᱱᱮᱫᱼᱟ᱾ ᱛᱤᱱᱟᱹᱜ ᱫᱤᱱ ᱦᱚᱸ ᱵᱟᱝ ᱦᱩᱭ ᱟᱠᱟᱱ ᱜᱮ ᱚᱲᱟᱜ ᱜᱮ ᱩᱭᱦᱟᱹᱨᱮᱫᱼᱟ᱾ ᱚᱠᱚᱭᱮᱢ ᱩᱭᱦᱟᱹᱨᱮ ᱠᱟᱱᱟ ᱚᱲᱟᱜ ᱫᱚ? ᱵᱟᱝ, ᱚᱠᱚᱭ ᱦᱚᱸ ᱵᱟᱝ᱾ ᱵᱟᱹᱦᱩ ᱠᱚ ᱢᱮᱱᱟᱜ ᱠᱚ ᱠᱷᱟᱱ ᱞᱟᱹᱭ ᱢᱮ, ᱵᱟᱹᱦᱩ ᱠᱚᱢ ᱩᱭᱦᱟᱹᱨᱮᱫ ᱠᱚᱣᱟ ᱪᱮ? ᱵᱟᱹᱱᱩᱜ ᱠᱚᱣᱟ᱾ ᱟᱫᱚ ᱴᱷᱤᱠ ᱜᱮᱭᱟ ᱛᱟᱵᱚᱱ, ᱱᱚᱰᱮ ᱜᱮ ᱱᱟᱦᱟᱜ ᱛᱟᱦᱮᱸ ᱦᱩᱭᱩᱜ ᱠᱟᱱᱟ ᱛᱟᱵᱚᱱ᱾ ᱯᱩᱨᱟᱹ ᱥᱤᱧ ᱯᱟᱠᱮᱴ, ᱥᱤᱧ ᱤᱭᱟᱹ ᱦᱩᱭᱱᱟ, ᱯᱚᱴᱚᱢ ᱪᱟᱹᱵᱤ ᱠᱚ ᱦᱩᱭᱱᱟ ᱛᱟᱵᱚᱱ᱾ ᱟᱨ ᱱᱚᱣᱟ ᱜᱟᱹᱰᱤ ᱛᱮᱜᱮ ᱱᱟᱦᱟᱜ ᱞᱤᱧ ᱩᱴᱷᱟᱹᱣ ᱩᱛᱟᱹᱨᱚᱜᱼᱟ᱾ ᱟᱨ ᱮᱱᱛᱮ ᱨᱮᱫᱚ ᱱᱟᱦᱟᱜ ᱛᱟᱵᱚᱱ ᱤᱞᱮᱠᱴᱨᱤᱠ ᱪᱮᱫ ᱯᱞᱟᱱᱴ ᱠᱚᱪᱚᱝ ᱟᱹᱰᱤ ᱰᱷᱮᱨ ᱢᱮᱱᱟᱜᱼᱟ, ᱱᱚᱣᱟ ᱴᱟᱴᱟ ᱵᱟᱡᱟᱨ ᱢᱟ ᱯᱮᱨᱮᱡ ᱟᱠᱟᱱ ᱫᱚ ᱛᱟᱵᱚᱱ ᱯᱞᱟᱱᱴ ᱠᱚᱢᱟ᱾ ᱟᱨ ᱱᱚᱜᱼᱚ ᱱᱚᱣᱟ ᱨᱩᱢ ᱠᱚᱨᱮ ᱜᱮ ᱱᱟᱦᱟᱜ ᱛᱟᱦᱮᱸ ᱦᱩᱭᱩᱜ ᱠᱟᱱᱟ ᱟᱹᱞᱤᱧ ᱫᱚ ᱱᱟᱦᱟᱜ᱾ ᱟᱫᱚ ᱵᱚᱠᱚᱧ ᱩᱴᱷᱟᱹᱣ ᱩᱛᱟᱹᱨᱚᱜ ᱟᱞᱟᱝ ᱪᱮ? ᱦᱮᱸ, ᱩᱴᱷᱟᱹᱣ ᱜᱮ᱾ ᱟᱨ ᱱᱤᱛᱚᱜ ᱱᱟᱦᱟᱜ ᱞᱤᱧ ᱥᱮᱴᱮᱨᱱᱟ ᱛᱟᱵᱚᱱ ᱫᱤ ᱯᱨᱚᱯᱷᱮᱥᱚᱱᱟᱞ ᱥᱩᱱᱤᱞ ᱥᱮᱞᱩᱱ᱾ ᱟᱨ ᱨᱚᱵᱤᱵᱟᱨ ᱦᱤᱥᱟᱹᱵ ᱛᱮ ᱱᱚᱰᱮ ᱞᱤᱧ ᱜᱮᱫ ᱧᱚᱜᱚᱜᱼᱟ᱾ ᱟᱨ ᱵᱤᱨᱥᱟ ᱵᱚᱠᱚᱧ ᱫᱚ ᱱᱟᱦᱟᱜ ᱛᱮᱦᱮᱧ ᱫᱚ ᱟᱹᱰᱤ ᱦᱤᱨᱳ ᱫᱷᱟᱨᱟ ᱞᱤᱧ ᱢᱩᱰᱨᱟᱹᱭᱟ᱾ ᱟᱪᱪᱷᱟ ᱵᱚᱠᱚᱧ, ᱦᱤᱨᱳ ᱫᱷᱟᱨᱟ ᱪᱮ ᱯᱚᱥ ᱫᱷᱟᱨᱟ ᱞᱟᱝ ᱢᱩᱰᱨᱟᱹ ᱢᱮᱭᱟ? ᱦᱤᱨᱳ ᱫᱷᱟᱨᱟ ᱜᱮ᱾ ᱪᱮᱫ ᱞᱮᱠᱟ ᱢᱩᱰᱨᱟᱹᱜᱼᱟ? ᱱᱚᱣᱟ ᱯᱷᱳᱴᱳᱢ ᱧᱮᱞ ᱠᱮᱜᱼᱟ ᱪᱮ ᱵᱟᱝ? ᱵᱟ, ᱱᱩᱭ 150 ᱞᱮᱠᱟ? ᱦᱮᱸ᱾ ᱱᱩᱭ ᱞᱮᱠᱟ ᱢᱩᱰᱨᱟᱹᱜᱼᱟ? ᱦᱮᱸ᱾ ᱟᱪᱪᱷᱟ, ᱴᱷᱤᱠ ᱜᱮᱭᱟ᱾ ᱦᱮᱸ ᱵᱚᱠᱚᱧ, ᱚᱠᱚᱭ ᱞᱮᱠᱟᱧ ᱢᱩᱰᱨᱟᱹᱜᱼᱟ ᱤᱧ ᱫᱚ? ᱯᱚᱜᱽᱵᱟ ᱞᱮᱠᱟ᱾ ᱚᱠᱚᱭ? ᱯᱚᱜᱽᱵᱟ ᱞᱮᱠᱟ? ᱱᱩᱭ ᱞᱮᱠᱟᱧ ᱢᱩᱰᱨᱟᱹᱜᱼᱟ? ᱦᱮᱸ᱾ ᱚᱱᱠᱟ ᱦᱚᱸ ᱩᱵ ᱛᱟᱦᱮᱱ ᱫᱚᱨᱠᱟᱨ᱾ ᱟᱨ ᱵᱚᱠᱚᱧ ᱥᱟᱞᱟᱜ ᱯᱩᱨᱟᱹᱯᱩᱨᱤ ᱱᱤᱛᱚᱜ ᱩᱵ ᱞᱤᱧ ᱜᱮᱫ ᱩᱛᱟᱹᱨᱚᱜ ᱠᱟᱱᱟ᱾ ᱟᱨ ᱱᱚᱣᱟ ᱡᱟᱭᱜᱟ ᱨᱮᱱᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱜᱳᱵᱤᱱᱫᱯᱩᱨ ᱨᱮᱞᱣᱮ ᱥᱴᱮᱥᱚᱱ᱾ ᱪᱮᱫ ᱡᱟᱭᱜᱟ, ᱠᱚᱱ ᱥᱤ ᱡᱟᱭᱜᱟ ᱜᱳᱵᱤᱱᱫᱯᱩᱨ ᱨᱮᱞᱣᱮ ᱥᱴᱮᱥᱚᱱ? हाँ, छोटा गोविंदपुर। ᱪᱷᱳᱴᱟ ᱜᱳᱵᱤᱱᱫᱯᱩᱨ ᱨᱮᱞᱣᱮ ᱥᱴᱮᱥᱚᱱ ᱦᱟᱸᱜ ᱛᱟᱵᱚᱱ ᱱᱚᱣᱟ ᱡᱟᱭᱜᱟ ᱨᱮᱱᱟᱜ ᱧᱩᱛᱩᱢ ᱫᱚ ᱦᱟᱸᱜ᱾ ᱟᱨ ᱱᱚᱰᱮ ᱜᱮ ᱦᱟᱸᱜ ᱩᱵ ᱞᱤᱧ ᱜᱮᱫ ᱵᱟᱲᱟ ᱧᱚᱜᱚᱜ ᱠᱟᱱᱟ᱾ ᱟᱨ ᱵᱚᱠᱚᱧ ᱦᱚᱸ ᱯᱩᱨᱟᱹᱭ ᱫᱩᱲᱩᱵ ᱩᱛᱟᱹᱨ ᱮᱱᱟ᱾ ᱟᱨ ᱤᱧ ᱫᱚ ᱱᱚᱰᱮ ᱞᱤᱧ ᱫᱩᱲᱩᱵᱼᱟ ᱛᱟᱵᱚᱱ᱾ ᱟᱨ ᱢᱩᱰᱨᱟᱹ ᱵᱟᱲᱟ ᱦᱩᱭ ᱠᱟᱛᱮ ᱜᱮ ᱦᱟᱸᱜ ᱪᱮᱫ ᱞᱮᱠᱟ ᱞᱤᱧ ᱧᱮᱞᱚᱜ ᱠᱟᱱᱟ, ᱱᱟᱣᱟ ᱞᱩᱠ ᱫᱮᱠᱷᱟᱣ ᱧᱚᱜ ᱯᱮᱭᱟ ᱦᱟᱸᱜ ᱞᱤᱧ ᱛᱟᱵᱚᱱ᱾ A few moments later. ᱟᱨ ᱛᱟᱵᱚᱱ ᱯᱩᱨᱟᱹᱯᱩᱨᱤ ᱠᱟᱴᱤᱝ ᱪᱟᱵᱟᱭᱮᱱᱟ ᱱᱟᱦᱟᱜ᱾ ᱟᱨ ᱱᱚᱜᱼᱚᱭ ᱱᱚᱝᱠᱟ ᱱᱟᱜ ᱵᱤᱨᱥᱟ ᱵᱚᱠᱚᱧ ᱧᱮᱞᱚᱜ ᱠᱟᱱᱟ᱾ ᱟᱹᱰᱤ ᱛᱟᱜᱽᱲᱟ ᱦᱤᱨᱳ ᱜᱮ᱾ ᱟᱹᱪᱩᱨ ᱧᱚᱜ ᱢᱮ ᱠᱟᱹᱴᱤᱡ, ᱟᱹᱪᱩᱨ ᱧᱚᱜ ᱢᱮ᱾ ᱱᱚᱜᱼᱚᱭ ᱱᱚᱝᱠᱟ ᱱᱟᱜ ᱢᱩᱰᱨᱟᱹᱭᱮᱱᱟ ᱛᱟᱵᱚᱱ᱾ ᱟᱨ ᱤᱧ ᱫᱚ ᱱᱟᱦᱟᱜ ᱛᱟᱵᱚᱱ ᱱᱚᱜᱼᱚᱭ ᱱᱚᱝᱠᱟ ᱠᱚ ᱢᱩᱰᱨᱟᱹ ᱠᱤᱫᱤᱧᱟ᱾ ᱟᱨ ᱪᱮᱫ ᱞᱮᱠᱟ ᱱᱟᱦᱟᱜ ᱞᱤᱧ ᱧᱮᱞᱚᱜ ᱠᱟᱱᱟ ᱢᱩᱰᱨᱟᱹ ᱠᱟᱛᱮᱫ ᱛᱟᱵᱚᱱ, ᱠᱚᱢᱮᱱᱴ ᱢᱟᱫᱽᱫᱷᱚᱢ ᱛᱮ ᱱᱟᱦᱟᱜ ᱱᱤᱦᱟᱹᱛ ᱯᱮ ᱵᱟᱲᱟᱭ ᱧᱚᱜ ᱦᱚᱪᱚ ᱞᱤᱧᱟ᱾ ᱟᱨ ᱢᱩᱰᱨᱟᱹ ᱫᱚ ᱱᱟᱦᱟᱜ ᱛᱟᱵᱚᱱ ᱡᱟᱹᱥᱛᱤ ᱫᱚ ᱵᱟᱠᱚ ᱤᱫᱤ ᱞᱮᱜᱼᱟ, 60 ᱴᱟᱠᱟ ᱠᱟᱛᱮᱫ ᱠᱚ ᱤᱫᱤ ᱠᱮᱜᱼᱟ, ᱤᱧᱟᱹᱜ 60 ᱴᱟᱠᱟ ᱟᱨ ᱵᱤᱨᱥᱟ ᱵᱚᱠᱚᱧᱟᱜ 60 ᱴᱟᱠᱟ᱾ ᱟᱨ ᱱᱤᱛᱚᱜ ᱫᱚ ᱱᱟᱦᱟᱜ ᱞᱤᱧ ᱡᱮ ᱡᱟᱦᱟᱨᱚᱜᱼᱟ, ᱱᱩᱭ ᱦᱚᱸ ᱚᱠᱟᱨᱮ ᱛᱟᱦᱮᱱ ᱠᱟᱱᱟ ᱤᱫᱤ ᱦᱚᱴᱚ ᱧᱚᱜ ᱠᱟᱭᱟ᱾ ᱵᱟᱢ ᱡᱚᱢ ᱫᱟᱲᱮᱭᱟᱜ ᱠᱟᱱᱟ? ᱵᱟᱠᱷᱟᱱ ᱫᱤᱥᱚᱢ ᱦᱚᱲ ᱞᱟᱝ ᱱᱮᱣᱛᱟ ᱠᱚᱣᱟ ᱡᱚᱢ ᱵᱟᱠᱷᱨᱟ᱾ ᱤᱧᱤᱧ ᱡᱚᱢ ᱪᱟᱵᱟ ᱠᱮᱜᱼᱟ, ᱟᱨᱦᱚᱸ ᱢᱮᱱᱟᱜ ᱜᱮᱭᱟ ᱟᱹᱰᱤ ᱰᱷᱮᱨ, ᱟᱫᱷᱟ ᱦᱚᱸ ᱵᱟᱢ ᱡᱚᱢ ᱟᱠᱟᱜᱼᱟ᱾ ᱵᱟᱝ᱾ ᱞᱚᱞᱚ ᱠᱟᱱᱟ ᱯᱟᱞᱮᱫ᱾ ᱦᱮᱸ, ᱢᱟᱴᱚᱱ ᱠᱚᱞᱟᱝ ᱡᱚᱢ ᱠᱮᱫᱟ ᱥᱮ, ᱟᱫᱚ ᱠᱟᱹᱴᱤᱡ ᱞᱟᱡ ᱯᱷᱩᱞ ᱜᱤᱧ ᱟᱹᱭᱠᱟᱹᱣ ᱮᱫᱟ᱾ ᱵᱤᱨᱥᱟ ᱵᱚᱠᱚᱧ ᱱᱤᱛᱚᱜ ᱡᱟᱦᱟᱸ ᱨᱮ ᱛᱟᱦᱮᱱᱟ, ᱱᱚᱸᱰᱮ ᱥᱮᱴᱮᱨ ᱩᱛᱟᱹᱨ ᱦᱩᱭᱱᱟ᱾ ᱟᱨ ᱟᱡᱤᱡ ᱯᱟᱨᱴᱤ ᱴᱷᱮᱱ ᱜᱮ ᱱᱟᱦᱟᱜ ᱛᱟᱦᱮᱱ ᱠᱟᱱᱟ, ᱢᱮᱱᱫᱚ ᱱᱟᱦᱟᱜ ᱟᱠᱚᱭᱤᱡ ᱠᱞᱟᱥᱢᱮᱴ, ᱢᱮᱱᱫᱚ ᱟᱨᱢᱤ ᱵᱚᱭᱮᱡᱽ ᱨᱮ ᱛᱟᱦᱮᱸ ᱞᱮᱱᱟ ᱯᱟᱪᱮ, ᱩᱱᱤ ᱯᱟᱨᱴᱤ ᱴᱷᱮᱱ ᱜᱮᱢ ᱛᱟᱦᱮᱱ ᱠᱟᱱᱟ ᱥᱮ? ᱛᱟᱜᱽᱲᱟ ᱨᱩᱢ ᱨᱮᱜᱮᱢ ᱛᱟᱦᱮᱱ ᱠᱟᱱᱟ? ᱚᱠᱟ ᱨᱩᱢ ᱨᱮᱢ ᱛᱟᱦᱮᱱ ᱠᱟᱱᱟ? ᱚᱠᱟ? ᱱᱚᱣᱟ? ᱟᱨ ᱟᱡ ᱯᱟᱨᱴᱤ ᱫᱚ ᱚᱠᱚᱭ ᱱᱩᱭ? ᱱᱮᱱ ᱨᱮᱢ ᱛᱟᱦᱮᱱ ᱠᱟᱱᱟ ᱯᱟᱪᱮ? ᱟᱨ ᱵᱟᱹᱪᱩ ᱜᱤᱫᱽᱨᱟᱹ ᱪᱮᱫ ᱞᱮᱠᱟ? ᱠᱚᱰᱨᱟ ᱵᱚᱞ ᱯᱮ ᱮᱱᱮᱡ ᱠᱟᱱᱟ ᱪᱮ ᱵᱟᱝ? ᱥᱚᱠᱛᱚ ᱜᱮᱛᱚ? ᱠᱚᱢ ᱠᱚᱢ ᱫᱚ ᱟᱞᱚ ᱯᱮ ᱮᱱᱮᱡᱼᱟ, ᱦᱳᱭ᱾ ᱟᱨ ᱯᱟᱲᱦᱟᱜ ᱠᱟᱱᱟ ᱪᱮ ᱯᱮ ᱵᱟᱝ? ᱯᱟᱲᱦᱟᱣ ᱯᱮ ᱯᱟᱲᱦᱟᱜ ᱠᱟᱱ ᱜᱮᱭᱟ? ᱟᱨ ᱱᱤᱛᱚᱜ ᱵᱮᱲᱟ ᱫᱚ ᱵᱟᱯᱮ ᱮᱱᱮᱡ ᱠᱟᱱᱟ? ᱦᱮᱸ? ᱚ, ᱵᱟᱝ, ᱠᱷᱮᱞ ᱱᱤᱛᱚᱜ ᱵᱟᱯᱮ ᱠᱷᱮᱞᱟ? ᱟᱹᱭᱩᱵ ᱵᱮᱲᱟ ᱵᱟᱯᱮ ᱠᱷᱮᱞᱟ ᱵᱚᱞ? ᱚ, ᱠᱷᱮᱞ ᱟᱛᱮᱫ ᱯᱮ ᱦᱤᱡᱩᱜ ᱠᱟᱱᱟ? ᱟᱪᱪᱷᱟ, ᱴᱷᱤᱠ ᱜᱮᱭᱟ, ᱠᱚᱰᱨᱟ ᱫᱷᱟᱨᱟ ᱠᱷᱮᱞ ᱯᱮ, ᱦᱳᱭ᱾ ᱦᱳᱭ, ᱧᱩᱛᱩᱢ ᱪᱮᱫ ᱛᱟᱢ ᱟᱢᱟᱜ? ᱢᱚᱦᱤᱛ ᱦᱮᱢᱵᱨᱚᱢ᱾ ᱟᱨ ᱟᱢᱟᱜ ᱫᱚ? ᱨᱚᱜᱷᱩᱱᱟᱛᱷ ᱵᱟᱥᱠᱮ᱾ ᱨᱚᱜᱷᱩᱱᱟᱛᱷ ᱵᱟᱥᱠᱮ? ᱦᱳᱭ᱾ ᱚ ᱦᱚᱸ᱾ ᱟᱪᱪᱷᱟ, ᱴᱷᱤᱠ ᱜᱮᱭᱟ ᱛᱚᱵᱮ᱾ ᱵᱚᱠᱚᱧ, ᱢᱟ ᱛᱚᱵᱮ᱾ A few moments later. ᱟᱨ ᱛᱟᱵᱚᱱ ᱨᱩᱢ ᱦᱚᱸ ᱥᱮᱴᱮᱨ ᱩᱛᱟᱹᱨ ᱦᱩᱭᱱᱟ᱾ ᱟᱨ ᱴᱟᱭᱤᱢ ᱱᱟᱜ ᱥᱟᱰᱮᱱᱟ 6:52 ᱛᱟᱵᱚᱱ᱾ ᱟᱨ ᱢᱩᱰᱨᱟᱹ ᱧᱚᱜ ᱞᱮᱱᱟᱹᱧ ᱪᱮ ᱛᱟᱦᱮᱸᱫ, ᱚᱱᱟ ᱦᱤᱥᱟᱹᱵ ᱛᱮ ᱱᱟᱜ ᱫᱟᱜ ᱛᱮ ᱫᱩᱞ ᱵᱟᱲᱟ ᱠᱟᱛᱮᱫ ᱱᱟᱜ ᱯᱷᱨᱮᱥ ᱵᱟᱲᱟ ᱧᱚᱜ ᱦᱩᱭᱱᱟ ᱛᱟᱵᱚᱱ ᱵᱟᱛᱷᱨᱩᱢ ᱨᱮ᱾ ᱟᱨ ᱚᱱᱮ ᱚᱱᱠᱟ ᱛᱟᱵᱚᱱ ᱦᱚᱞᱟ ᱯᱷᱨᱮᱱᱰᱞᱤ ᱢᱮᱪ ᱟᱹᱰᱤ ᱫᱤᱱ ᱯᱚᱨᱮ ᱠᱷᱮᱞ ᱦᱩᱭᱱᱟ, ᱢᱮᱱᱫᱚ ᱱᱟᱜ ᱠᱞᱟᱥᱤᱠ 8 ᱥᱟᱞᱟᱜ, ᱢᱮᱱᱫᱚ 6-0 ᱛᱮ ᱱᱟᱜ ᱫᱟᱲᱮ ᱦᱩᱭᱱᱟ ᱛᱟᱵᱚᱱ᱾ ᱟᱨ ᱟᱹᱰᱤ ᱠᱩᱨᱩᱢᱩᱴᱩ ᱜᱮ ᱟᱨᱦᱚᱸ ᱪᱷᱩᱴᱟᱹᱣ ᱦᱩᱭᱩᱜᱼᱟ ᱛᱟᱵᱚᱱ ᱱᱚᱣᱟ ᱫᱷᱟᱣ JSA league ᱪᱟᱢᱯᱤᱭᱟᱱᱚᱜ ᱠᱷᱟᱹᱛᱤᱨ ᱛᱮ ᱱᱟᱦᱟᱜ᱾ ᱟᱨ ᱜᱟᱯᱟ ᱠᱷᱚᱱᱟᱜ ᱢᱟ ᱱᱟᱦᱟᱜ ᱟᱨᱚ ᱯᱨᱮᱠᱴᱤᱥ ᱛᱟᱵᱚᱱ ᱥᱮᱱ ᱦᱩᱭᱩᱜᱼᱟ᱾ ᱟᱨ ᱱᱤᱛᱚᱜ ᱫᱚ ᱱᱟᱦᱟᱜ ᱯᱨᱮᱠᱴᱤᱥ ᱠᱚᱫᱚ ᱵᱟᱝ ᱞᱟᱜᱟᱣ ᱵᱟᱲᱟ ᱦᱩᱭᱩᱜᱼᱟ, ᱠᱚᱱᱴᱤᱱᱤᱭᱩ ᱜᱮ ᱱᱟᱦᱟᱜ ᱥᱮᱱ ᱦᱩᱭᱩᱜᱼᱟ ᱛᱟᱵᱚᱱ᱾ ᱟᱫᱚ ᱚᱱᱮ ᱚᱱᱠᱟ ᱱᱟᱜ ᱪᱷᱩᱴᱟᱹᱣ ᱵᱟᱲᱟ ᱧᱚᱜ ᱦᱩᱭ ᱟᱠᱟᱱᱟ ᱛᱟᱵᱚᱱ, ᱟᱹᱰᱤ ᱫᱤᱱ ᱯᱚᱨᱮ ᱤᱧ ᱦᱚᱸ ᱢᱮᱪ ᱵᱟᱝ ᱵᱟᱝ ᱛᱮ ᱠᱷᱮᱞ ᱦᱩᱭᱟᱫ ᱛᱤᱧᱟ᱾ ᱟᱫᱚ ᱱᱤᱛᱚᱜ ᱫᱚ ᱱᱟᱜ ᱫᱟᱠᱟ ᱠᱚ ᱡᱚᱢ ᱵᱟᱲᱟ ᱠᱟᱛᱮ ᱟᱬᱜᱟ ᱫᱷᱟᱨᱟ ᱨᱮᱜᱮ ᱡᱟᱹᱯᱤᱫ ᱦᱩᱭᱩᱜᱼᱟ ᱛᱟᱵᱚᱱ᱾ ᱟᱨ ᱡᱚᱴᱟᱣ ᱠᱚᱲᱟ ᱦᱚᱸ ᱰᱤᱭᱩᱴᱤ ᱥᱮᱱ ᱞᱮᱱᱟ, ᱟᱨ ᱰᱤᱭᱩᱴᱤ ᱠᱷᱚᱱᱟᱜ ᱱᱤᱛᱚᱜ ᱫᱷᱟᱨᱟ ᱜᱮ ᱦᱮᱡ ᱠᱟᱛᱮ ᱱᱩᱭ ᱦᱚᱸ ᱟᱨᱟᱢ ᱵᱟᱲᱟ ᱧᱚᱜ ᱠᱟᱱᱟ, ᱦᱳᱭ ᱥᱮ? ᱦᱳᱭ᱾ ᱞᱟᱸᱜᱟ ᱵᱩᱡᱷᱟᱹᱣ ᱠᱮᱫ ᱪᱮ ᱪᱮᱫ ᱞᱮᱠᱟ? ᱞᱟᱸᱜᱟ ᱜᱮ ᱵᱩᱡᱷᱟᱹᱜ ᱠᱟᱱᱟ᱾ ᱰᱤᱭᱩᱴᱤ ᱢᱟᱱᱮ ᱢᱟ ᱞᱟᱸᱜᱟ ᱵᱩᱡᱷᱟᱹᱜᱼᱟ, ᱦᱳᱭ ᱥᱮ? ᱦᱳᱭ᱾ ᱟᱫᱚ ᱟᱨᱟᱢ ᱵᱟᱲᱟ ᱧᱚᱜ ᱠᱟᱱᱟ, ᱵᱟᱵᱚ ᱰᱤᱥᱴᱟᱵ ᱯᱮᱭᱟ᱾ ᱟᱫᱚ ᱴᱷᱤᱠ ᱜᱮᱭᱟ ᱛᱟᱵᱚᱱ, ᱴᱷᱤᱠ ᱜᱮᱭᱟ, ᱡᱟᱹᱥᱛᱤ ᱵᱷᱤᱰᱤᱭᱳ ᱦᱚᱸ ᱵᱟᱝ ᱞᱚᱢᱵᱟ ᱠᱟᱛᱮᱫ ᱟᱨᱚ ᱱᱮᱠᱥᱴ ᱵᱷᱤᱰᱤᱭᱳ ᱠᱚᱨᱮ ᱱᱟᱜ ᱵᱚᱱ ᱧᱟᱯᱟᱢᱟ, ᱤᱱᱴᱟᱨᱮᱥᱴᱤᱝ ᱵᱷᱤᱰᱤᱭᱳ ᱟᱹᱜᱩ ᱠᱟᱛᱮᱫ ᱛᱟᱵᱚᱱ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱛᱚ ᱢᱩᱪᱟᱹᱫ ᱨᱮᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ ᱜᱮ᱾